ᱡᱚᱦᱟᱨ ᱜᱮ ᱥᱟᱱᱟᱢ ᱠᱚ᱾ ᱟᱨ ᱛᱮᱦᱮᱧ ᱞᱮ ᱦᱮᱡ ᱟᱠᱟᱱᱟ ᱦᱟᱸᱜ ᱥᱤᱞᱫᱟᱹ ᱫᱤᱥᱚᱢ᱾ ᱥᱤᱞᱫᱟᱹ ᱫᱤᱥᱚᱢ ᱨᱮᱜᱮ ᱱᱚᱰᱮ ᱵᱷᱤᱛ ᱨᱮ ᱵᱟᱦᱟ ᱞᱮ ᱵᱮᱱᱟᱣ ᱟᱠᱟᱫᱼᱟ ᱦᱟᱸᱜ᱾ ᱟᱨ ᱱᱚᱰᱮ ᱟᱹᱛᱩ ᱫᱚ ᱦᱩᱭᱩᱜ ᱠᱟᱱᱟ ᱤᱱᱫᱨᱚ ᱯᱟᱦᱟᱲᱤ᱾ ᱟᱨ ᱤᱱᱫᱨᱚ ᱯᱟᱦᱟᱲᱤ ᱟᱹᱛᱩ ᱨᱮᱜᱮ ᱦᱟᱸᱜ ᱱᱚᱝᱠᱟ ᱵᱷᱤᱛ ᱵᱚ ᱥᱟᱡᱟᱣ ᱟᱠᱟᱫᱼᱟ᱾ ᱟᱨ ᱡᱩᱫᱤ ᱡᱟᱦᱟᱸᱭ ᱠᱚ ᱱᱚᱝᱠᱟ ᱵᱷᱤᱛ ᱯᱚᱛᱟᱣ ᱦᱚᱪᱚ ᱨᱮᱱᱟᱜ ᱤᱪᱪᱷᱟ ᱠᱚ ᱢᱮᱱᱟᱜ ᱯᱮᱭᱟ, ᱮᱱᱠᱷᱟᱱ ᱱᱚᱰᱮ ᱟᱞᱮᱭᱟᱜ ᱠᱚᱱᱴᱟᱠᱴ ᱱᱚᱢᱵᱚᱨ ᱚᱞ ᱟᱠᱟᱱᱟ᱾ ᱟᱨ ᱟᱞᱮᱭᱟᱜ ᱪᱮᱱᱮᱞ ᱛᱟᱞᱮ ᱥᱤᱨᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱛᱚᱵᱮ ᱠᱷᱟᱱ ᱪᱚ, ᱛᱚᱵᱮ ᱠᱷᱟᱱ ᱱᱚᱰᱮᱱᱟᱜ ᱵᱷᱤᱛ ᱯᱚᱛᱟᱣ ᱚᱠᱟ ᱞᱮᱠᱟ ᱞᱮ ᱯᱚᱛᱟᱣ ᱟᱠᱟᱫ, ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱱᱚᱰᱮ ᱟᱨᱴᱤᱥᱴ ᱠᱚ ᱞᱮᱠᱟ ᱞᱮ ᱛᱟᱦᱮᱸᱜᱼᱟ ᱨᱟᱦᱩᱞ, ᱠᱟᱢᱟᱞ, ᱥᱚᱱᱚᱛ ᱟᱨ ᱥᱤᱨᱡᱚᱱ ᱠᱩᱢᱟᱨ ᱢᱩᱨᱢᱩ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱵᱷᱤᱛ ᱱᱚᱜᱼᱚ ᱱᱚᱝᱠᱟ ᱛᱟᱦᱮᱸᱜᱼᱟ, ᱢᱟᱱᱮ ᱦᱟᱥᱟ ᱵᱷᱤᱛ ᱠᱟᱱᱟ ᱱᱚᱣᱟ ᱫᱚ᱾ ᱟᱨ ᱦᱟᱥᱟ ᱵᱷᱤᱛ ᱨᱮᱜᱮ ᱱᱚᱣᱟ ᱵᱚ ᱯᱚᱛᱟᱣᱮᱜᱼᱟ᱾ ᱢᱟᱲᱟᱝ ᱯᱩᱸᱰᱟᱜ ᱰᱤᱥᱴᱮᱢᱯᱟᱨ ᱛᱮᱵᱚ ᱯᱚᱛᱟᱣᱟ ᱜᱚᱴᱟ ᱪᱮᱛᱟᱱ ᱠᱷᱚᱱ ᱞᱟᱛᱟᱨ ᱫᱷᱟᱹᱵᱤᱡ᱾ ᱟᱨ ᱤᱱᱟᱹ ᱯᱚᱨᱮ ᱫᱚ ᱦᱟᱸᱜ ᱱᱚᱣᱟ ᱦᱟᱸᱜ ᱞᱤᱞᱟᱜ ᱰᱤᱥᱴᱮᱢᱯᱟᱨ ᱵᱚᱱ ᱧᱮᱞᱮᱜᱼᱟ, DDL distemper. ᱱᱚᱣᱟ ᱫᱚ ᱦᱟᱸᱜ ᱫᱟᱜ ᱨᱮᱵᱚ ᱜᱩᱞᱟᱹᱣᱟ᱾ ᱱᱚᱣᱟ ᱯᱮᱠᱮᱴ ᱠᱟᱱᱟ ᱦᱟᱸᱜ, ᱞᱤᱠᱩᱭᱤᱰ ᱜᱮᱭᱟ, ᱱᱚᱣᱟ ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱨᱮ ᱦᱟᱸᱜ 1 ᱢᱚᱜᱽ ᱫᱟᱜ ᱵᱚ ᱮᱢᱟ, ᱢᱟᱱᱮ 1 ᱢᱚᱜᱽ᱾ ᱱᱚᱣᱟ ᱧᱮᱞ ᱯᱮ ᱢᱚᱜᱽ ᱛᱮ, ᱢᱤᱫ ᱯᱮᱠᱮᱴ ᱨᱮ 1 ᱢᱚᱜᱽ ᱮᱢᱚᱜᱚᱜᱼᱟ ᱫᱟᱜ᱾ 1 ᱢᱚᱜᱽ ᱠᱷᱚᱱ ᱱᱟᱥᱮᱱᱟᱜ ᱟᱫᱷᱟ, 1 ᱢᱚᱜᱽ ᱟᱫᱷᱟ ᱢᱤᱫᱴᱟᱝ ᱯᱮᱠᱮᱴ ᱨᱮ᱾ ᱤᱱᱟᱹ ᱯᱚᱨᱮ ᱜᱩᱞᱟᱹᱣ ᱦᱩᱭᱩᱜᱼᱟ ᱵᱟᱹᱞᱴᱤᱱ ᱨᱮ, ᱰᱮᱠᱪᱤ ᱨᱮ, ᱡᱟᱦᱟᱸ ᱨᱮᱜᱮ᱾ ᱤᱱᱟᱹ ᱯᱚᱨᱮ ᱟᱨ ᱢᱤᱫᱴᱟᱝ ᱨᱚᱝ ᱵᱮᱱᱟᱜ ᱠᱟᱱᱟ, ᱥᱟᱥᱟᱝ ᱨᱚᱝ, ᱚᱱᱟ ᱪᱮᱛᱟᱱ ᱦᱟᱸᱜ ᱯᱚᱛᱟᱣ ᱵᱟᱠᱷᱨᱟ, ᱰᱤᱡᱟᱭᱤᱱ ᱪᱮᱛᱟᱱ ᱨᱮ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱱᱚᱣᱟ ᱰᱷᱟᱞᱟᱜ ᱠᱟᱱᱟ ᱨᱚᱝ᱾ ᱟᱨ ᱱᱚᱜᱼᱚᱭ ᱯᱚᱛᱟᱣ ᱦᱟᱸᱜ ᱪᱟᱹᱞᱩ ᱟᱠᱟᱱᱟ᱾ ᱱᱚᱝᱠᱟ ᱯᱩᱨᱟᱹ ᱥᱟᱫᱟ ᱮᱢ ᱠᱟᱛᱮ ᱱᱚᱝᱠᱟ ᱯᱚᱛᱟᱜ ᱠᱟᱱᱟ ᱞᱤᱞᱟᱜ ᱛᱮ᱾ ᱟᱨ ᱱᱚᱣᱟ ᱫᱚ ᱦᱟᱸᱜ ᱵᱟᱨ ᱫᱷᱟᱣ ᱯᱚᱛᱟᱜᱼᱟ, ᱢᱤᱫ ᱫᱷᱟᱣ ᱫᱚ ᱵᱟᱝᱟ᱾ ᱢᱤᱫ ᱫᱷᱟᱣ ᱛᱮᱫᱚ ᱩᱱᱟᱹᱜ ᱞᱟᱭᱴᱤᱝ ᱵᱟᱭ ᱧᱮᱞᱚᱜᱼᱟ, ᱵᱟᱨ ᱫᱷᱟᱣ ᱯᱚᱛᱟᱜᱼᱟ, ᱛᱚᱵᱮ ᱛᱚ ᱱᱚᱣᱟ ᱨᱮᱱᱟᱜ ᱵᱷᱤᱛ ᱨᱮᱱᱟᱜ ᱜᱞᱮᱡᱤᱝ ᱦᱤᱡᱩᱜᱼᱟ᱾ ᱱᱚᱣᱟ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱞᱤᱞ ᱜᱮ ᱧᱮᱞᱚᱜ ᱠᱟᱱᱟ, ᱟᱥᱢᱟᱱᱤ ᱠᱟᱞᱟᱨ ᱞᱮᱠᱟ᱾ ᱟᱨ ᱰᱤᱡᱟᱭᱤᱱ ᱠᱚ ᱪᱟᱹᱞᱩ ᱟᱠᱟᱱᱟ ᱦᱟᱸᱜ, ᱜᱨᱟᱯᱷᱤᱠ ᱪᱟᱹᱞᱩ ᱟᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱟᱨ ᱱᱚᱰᱮ ᱧᱤᱫᱟᱹ ᱠᱟᱹᱢᱤ ᱠᱟᱱᱟ, ᱚᱱᱟ ᱠᱷᱟᱹᱛᱤᱨ ᱚᱱᱟ ᱥᱯᱚᱥᱴ ᱵᱟᱞᱮ ᱫᱮᱠᱷᱟᱣ ᱫᱟᱲᱮᱭᱟᱜ ᱯᱮᱭᱟ ᱚᱠᱟ ᱞᱮᱠᱟ ᱯᱨᱚᱥᱮᱥ ᱮᱦᱚᱵ ᱠᱷᱚᱱᱟᱜ ᱢᱩᱪᱟᱹᱫ ᱫᱷᱟᱹᱵᱤᱡ ᱫᱚ᱾ ᱟᱨ ᱢᱟᱲᱟᱝ ᱟᱜ ᱵᱷᱤᱰᱤᱭᱳ ᱠᱚᱨᱮ ᱯᱮ ᱧᱮᱞ ᱫᱟᱲᱮᱭᱟᱜᱼᱟ ᱚᱠᱟ ᱞᱮᱠᱟ ᱞᱮ ᱵᱮᱱᱟᱣ ᱟᱠᱟᱫᱼᱟ ᱦᱟᱸᱜ᱾ ᱟᱨ ᱱᱚᱣᱟ ᱵᱷᱤᱰᱤᱭᱳ ᱨᱮᱫᱚ ᱚᱱᱠᱟ ᱵᱟᱵᱚᱱ ᱧᱮᱞ ᱫᱟᱲᱮᱭᱟᱜᱼᱟ᱾ ᱟᱨ ᱱᱚᱜᱼᱚᱭ ᱜᱨᱟᱯᱷᱤᱠ ᱠᱚ ᱪᱟᱹᱞᱩᱜ ᱠᱟᱱᱟ ᱦᱟᱸᱜ, ᱵᱟᱦᱟ ᱵᱮᱱᱟᱣ᱾ ᱟᱨ ᱱᱚᱜᱼᱚᱭ ᱱᱚᱝᱠᱟ ᱵᱟᱦᱟ ᱠᱚ ᱥᱟᱠᱟᱢ ᱠᱚ ᱵᱮᱱᱟᱜ ᱠᱟᱱᱟ᱾ ᱟᱨ ᱱᱚᱜᱼᱚ ᱱᱚᱝᱠᱟ ᱠᱤᱪᱷᱩ ᱜᱟᱱ ᱵᱟᱦᱟ ᱠᱚ ᱯᱩᱨᱟᱹᱣ ᱟᱠᱟᱱ ᱛᱟᱞᱮᱭᱟ᱾ ᱟᱨ ᱠᱤᱪᱷᱩ ᱜᱟᱱ ᱵᱟᱹᱠᱤ ᱢᱮᱱᱟᱜᱼᱟ᱾ ᱟᱨ ᱱᱚᱰᱮ ᱠᱚᱢᱚᱞ ᱫᱟᱫᱟ ᱦᱟᱸᱜ ᱢᱟᱨᱟᱜ ᱮ ᱜᱨᱟᱯᱷᱤᱠ ᱠᱟᱱᱟ᱾ ᱟᱨ ᱦᱟᱸᱜ ᱨᱟᱦᱩᱞ ᱢᱟᱢᱩᱭ ᱠᱟᱴᱤᱝ ᱮᱜᱼᱟ ᱥᱟᱭᱤᱰ ᱛᱮ, ᱦᱮᱸᱫᱮ ᱠᱟᱞᱟᱨ ᱛᱮ᱾ ᱟᱨ ᱱᱚᱛᱮ ᱫᱚ ᱦᱟᱸᱜ ᱯᱩᱨᱟᱹᱣ ᱤᱫᱤᱜ ᱠᱟᱱᱟ ᱱᱚᱣᱟ ᱯᱟᱥᱴᱟ ᱫᱚ, ᱢᱤᱫ ᱯᱟᱥᱴᱟ ᱫᱚ᱾ ᱟᱨ ᱟᱹᱰᱤ ᱡᱳᱨ ᱥᱤᱛᱩᱝ ᱠᱟᱱᱛᱮ ᱯᱟᱝᱠᱷᱟ ᱠᱚ ᱪᱟᱹᱞᱩ ᱟᱠᱟᱱᱟ ᱦᱟᱸᱜ᱾ ᱟᱨ ᱵᱟᱦᱟ ᱫᱚ ᱯᱩᱨᱟᱹᱣ ᱤᱫᱤ ᱠᱟᱱᱟ, ᱱᱚᱜᱼᱚᱭ ᱥᱟᱠᱟᱢ ᱜᱮ ᱵᱟᱹᱠᱤ ᱢᱮᱱᱟᱜᱼᱟ, ᱥᱟᱠᱟᱢ ᱠᱚ ᱨᱚᱝ ᱪᱟᱹᱞᱩ ᱟᱠᱟᱱᱟ᱾ ᱟᱨ ᱱᱚᱜᱼᱚᱭ ᱥᱟᱯᱷᱟᱜ ᱠᱟᱱᱟ ᱞᱟᱛᱟᱨ ᱠᱚᱦᱚᱸ᱾ ᱟᱨ ᱱᱚᱜᱼᱚᱭ ᱢᱟᱨᱟᱜ ᱠᱤᱱ ᱯᱩᱨᱟᱹᱣᱮᱱᱟ, ᱵᱟᱱᱟᱨ ᱢᱟᱨᱟᱜ ᱠᱤᱱ ᱯᱩᱨᱟᱹᱣᱮᱱᱟ᱾ ᱟᱨ ᱪᱮᱱᱮᱞ ᱚᱞᱚᱜᱚᱜ ᱠᱟᱱᱟ, ᱪᱮᱱᱮᱞ ᱧᱩᱛᱩᱢ᱾ ᱟᱨ ᱡᱟᱦᱟᱸ ᱠᱚᱨᱮ ᱵᱟᱭ ᱯᱚᱛᱟᱣ ᱞᱮᱱᱟ, ᱡᱟᱦᱟᱸ ᱠᱚᱨᱮ ᱢᱤᱥᱴᱮᱠ ᱞᱮᱱᱟ, ᱚᱱᱟ ᱠᱚᱨᱮ ᱠᱟᱨᱮᱠᱥᱚᱱᱚᱜ ᱠᱟᱱᱟ ᱱᱤᱛᱚᱜ ᱫᱚ᱾ ᱡᱟᱦᱟᱸ ᱠᱚᱨᱮ ᱨᱚᱝ ᱠᱚ ᱦᱤᱨᱤᱡ ᱟᱠᱟᱱᱟ, ᱡᱚᱨᱚ ᱟᱠᱟᱱᱟ ᱡᱟᱦᱟᱸ ᱠᱚᱨᱮ ᱦᱟᱸᱜ, ᱚᱱᱟ ᱠᱚᱨᱮ ᱨᱚᱝ ᱵᱚᱫᱚᱞᱚᱜ ᱠᱟᱱᱟ᱾ ᱟᱨ ᱡᱟᱦᱟᱸ ᱠᱚᱨᱮ ᱵᱟᱦᱟ ᱠᱚ ᱵᱟᱭ ᱯᱩᱨᱟᱹᱣ ᱞᱮᱱᱟ, ᱚᱱᱟ ᱠᱚᱨᱮ ᱯᱩᱨᱟᱹᱜ ᱠᱟᱱᱟ᱾ ᱱᱤᱛᱚᱜ ᱠᱷᱚᱱ ᱫᱚ ᱠᱞᱤᱭᱟᱨ ᱤᱫᱤᱭᱟ ᱱᱚᱛᱮ ᱵᱟᱦᱟ ᱠᱚ᱾ ᱟᱨ ᱵᱟᱦᱟ ᱵᱮᱱᱟᱣ ᱫᱚ ᱯᱩᱨᱟᱹᱣᱮᱱ ᱛᱟᱞᱮᱭᱟ᱾ ᱟᱨ ᱱᱚᱛᱮ ᱥᱟᱯᱷᱟ ᱪᱟᱹᱞᱩ ᱟᱠᱟᱱᱟ, ᱯᱤᱸᱰᱟᱹ ᱠᱚ ᱥᱟᱯᱷᱟ ᱪᱟᱹᱞᱩ ᱟᱠᱟᱱᱟ᱾ ᱱᱚᱛᱮ ᱢᱟᱹᱭ ᱜᱤᱫᱽᱨᱟᱹᱭ ᱥᱟᱯᱷᱟᱭᱮᱫᱼᱟ, ᱧᱮᱞ ᱫᱟᱲᱮᱭᱟᱜ ᱠᱟᱱᱟ ᱦᱟᱸᱜ, ᱡᱚᱜ ᱥᱟᱯᱷᱟᱭᱮᱫᱼᱟ ᱯᱤᱸᱰᱟᱹ ᱠᱚ, ᱚᱸᱡᱽᱨᱟ ᱟᱠᱟᱱᱟ, ᱫᱷᱩᱲᱤ ᱟᱠᱟᱱᱟ ᱦᱟᱸᱜ᱾ ᱟᱨ ᱯᱩᱨᱟᱹᱭᱮᱱᱟ ᱱᱚᱛᱮ ᱫᱚ᱾ ᱱᱚᱣᱟ ᱧᱮᱞ ᱫᱟᱲᱮᱭᱟᱜ ᱠᱟᱱᱟ ᱵᱟᱦᱟ ᱠᱚ ᱛᱤᱱᱟᱹᱜ ᱪᱮᱦᱨᱟ ᱱᱟᱯᱟᱭ ᱵᱮᱱᱟᱣ ᱟᱠᱟᱱᱟ᱾ ᱟᱨ ᱱᱚᱜᱼᱚᱭ ᱯᱩᱨᱟᱹᱣᱮᱱ ᱛᱟᱞᱮᱭᱟ, ᱯᱩᱨᱟᱹ ᱠᱚᱢᱯᱞᱤᱴ ᱮᱱᱟ᱾ ᱟᱵᱚ ᱧᱮᱞ ᱫᱟᱲᱮᱭᱟᱜ ᱠᱟᱱᱟ ᱱᱚᱰᱮ ᱟᱨᱴᱤᱥᱴ ᱠᱚᱣᱟᱜ ᱧᱩᱛᱩᱢ ᱠᱚ ᱚᱞ ᱟᱠᱟᱱᱟ ᱦᱟᱸᱜ, ᱧᱮᱞ ᱫᱟᱲᱮᱭᱟᱜ ᱠᱟᱱᱟ ᱵᱚᱱ ᱚᱠᱚᱭ ᱠᱚᱨᱮ ᱛᱟᱦᱮᱸ ᱟᱨᱴᱤᱥᱴ ᱠᱚ᱾ ᱢᱟ ᱛᱚᱵᱮ ᱠᱷᱟᱱ ᱱᱚᱰᱮᱱᱟᱜ ᱵᱷᱤᱛ ᱯᱚᱛᱟᱣ ᱤᱱᱠᱟᱹ ᱜᱮ᱾